ᱜᱟᱛᱮ ᱠᱚ, ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱛᱮᱦᱮᱧ ᱫᱚ 7 ᱛᱟᱹᱨᱤᱠᱷ, 6 ᱛᱟᱹᱨᱤᱠᱷ ᱨᱮᱭᱟᱜ ᱡᱟᱦᱟᱸ ᱨᱮᱞ ᱨᱳᱰ ᱪᱟᱠᱟ ᱡᱟᱢ ᱦᱩᱭ ᱞᱮᱱ, ᱚᱱᱟ ᱜᱮ ᱛᱮᱦᱮᱧ ᱫᱚᱵᱚᱱ ᱧᱮᱞ ᱥᱟᱸᱜᱮᱭᱟ᱾ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮ ᱥᱚᱯᱷᱚᱞᱛᱟᱯᱩᱨᱵᱚᱠ ᱟᱱᱫᱳᱞᱚᱱ ᱫᱚ ᱦᱩᱭ ᱥᱟᱹᱛ ᱮᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱨᱟᱥᱴᱨᱤᱭᱚ ᱚᱫᱷᱭᱚᱠᱥ ᱥᱚᱦᱚ ᱡᱮᱰᱤᱭᱩ ᱨᱮᱱ ᱯᱨᱚᱫᱮᱥ ᱚᱫᱷᱭᱚᱠᱥ ᱥᱟᱞᱠᱷᱟᱱ ᱢᱩᱨᱢᱩᱭ ᱢᱮᱱ ᱠᱮᱜᱼᱟ ᱡᱮ ᱥᱟᱨᱱᱟ ᱫᱷᱚᱨᱚᱢ ᱠᱳᱰ ᱟᱱᱫᱳᱞᱚᱱ ᱫᱚ ᱥᱟᱝᱠᱮᱛᱤᱠ ᱨᱩᱯ ᱛᱮ ᱥᱟᱱᱛᱤᱯᱩᱨᱱᱚ ᱦᱩᱭᱮᱱᱟ᱾ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮ ᱵᱮᱯᱚᱠ ᱨᱩᱯ ᱛᱮ ᱥᱚᱯᱷᱚᱞᱛᱟ ᱧᱟᱢᱮᱱᱟ ᱟᱨ ᱯᱚᱥᱪᱤᱢ ᱵᱟᱝᱜᱟᱞ ᱨᱮᱦᱚᱸ ᱥᱚᱢᱚᱨᱛᱷᱚᱱ ᱧᱟᱢᱮᱱᱟ᱾ ᱱᱚᱰᱮᱱᱟᱝ ᱨᱮᱞ ᱥᱴᱮᱥᱚᱱ ᱨᱮ 5000 ᱠᱷᱚᱱ 20,000 ᱠᱟᱨᱭᱚᱠᱚᱨᱛᱟ ᱥᱟᱢᱤᱞ ᱠᱚ ᱛᱟᱦᱮᱸ ᱠᱟᱱᱟ᱾ ᱡᱚᱵ ᱛᱚᱠ ᱟᱹᱫᱤᱵᱟᱹᱥᱤ ᱥᱟᱨᱱᱟ ᱠᱳᱰ 2021 ᱨᱮᱭᱟᱝ ᱡᱚᱱᱜᱚᱱᱚᱱᱟ ᱨᱮ ᱥᱟᱨᱱᱟ ᱠᱳᱰ ᱵᱟᱝ ᱥᱟᱢᱤᱞᱚᱜᱼᱟ, ᱩᱱ ᱫᱷᱟᱹᱵᱤᱡ ᱠᱟᱨᱳ ᱭᱟ ᱢᱟᱨᱳ ᱞᱮᱠᱟᱱ ᱱᱚᱣᱟ ᱟᱱᱫᱳᱞᱚᱱ ᱫᱚ ᱡᱟᱹᱨᱤ ᱜᱮ ᱛᱟᱦᱮᱱᱟ᱾ 20 ᱠᱷᱚᱱ 25 ᱫᱤᱥᱚᱢᱵᱚᱨ ᱛᱚᱠ ᱯᱟᱸᱪ ᱯᱨᱚᱫᱮᱥ ᱨᱮ 200 ᱥᱟᱨᱱᱟ ᱥᱟᱜᱟᱲ ᱨᱚᱛᱷ ᱪᱟᱞᱟᱜᱼᱟ᱾ ᱥᱟᱞᱠᱷᱟᱱ ᱢᱩᱨᱢᱩ ᱡᱟᱢᱥᱮᱫᱽᱯᱩᱨ ᱠᱮ ᱠᱚᱨᱚᱱᱰᱤ ᱟᱛᱳ ᱨᱮ ᱠᱟᱨᱭᱚᱠᱚᱨᱛᱟ ᱥᱟᱶ ᱨᱳᱰ ᱡᱟᱢ ᱨᱮ ᱥᱮᱞᱮᱫ ᱮ ᱛᱟᱦᱮᱸ ᱠᱟᱱᱟ᱾ ᱱᱚᱣᱟ ᱨᱮ ᱟᱹᱭᱩᱨᱤᱭᱟᱹ ᱞᱮᱠᱟᱛᱮ ᱵᱤᱨᱥᱟ ᱢᱩᱨᱢᱩ, ᱥᱤᱛᱟᱨᱟᱢ ᱢᱟᱹᱡᱷᱤ, ᱠᱤᱥᱩᱱ ᱦᱟᱸᱥᱫᱟ ᱟᱨ ᱮᱢᱟᱱ ᱠᱚ᱾ ᱨᱟᱸᱪᱤ ᱥᱟᱨᱱᱟ ᱫᱷᱚᱨᱚᱢ ᱠᱳᱰ ᱢᱟᱝ ᱤᱫᱤ ᱠᱟᱛᱮ ᱠᱮᱱᱫᱨᱤᱭᱚ ᱥᱟᱨᱱᱟ ᱥᱚᱢᱤᱛᱤ, ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱛᱮ ᱟᱱᱜᱟᱲ ᱥᱛᱷᱤᱛ ᱜᱟᱝᱜᱟ ᱜᱷᱟᱴ ᱨᱮᱞ ᱥᱴᱮᱥᱚᱱ ᱪᱟᱠᱟ ᱡᱟᱢ ᱦᱩᱭᱱᱟ᱾ ᱱᱚᱣᱟ ᱫᱚᱨᱟᱱ ᱯᱨᱚᱫᱚᱨᱥᱚᱱᱠᱟᱨᱤ ᱫᱚ ᱢᱟᱞ ᱜᱟᱹᱰᱤ ᱠᱚ ᱨᱩᱠᱟᱹᱣ ᱠᱮᱜᱼᱟ᱾ ᱱᱚᱛᱮ ᱥᱟᱨᱱᱟ ᱥᱚᱢᱤᱛᱤ ᱠᱮᱱᱫᱨᱤᱭᱚ ᱚᱫᱷᱭᱚᱠᱥ ᱯᱷᱩᱞᱪᱟᱸᱫᱽ ᱛᱤᱨᱠᱤ ᱢᱮᱱ ᱠᱮᱜᱼᱟ ᱡᱮ ᱥᱟᱨᱱᱟ ᱠᱳᱰ ᱞᱟᱜᱟᱱ ᱛᱮ 30 ᱱᱚᱵᱷᱮᱢᱵᱚᱨ ᱫᱷᱟᱹᱵᱤᱡ ᱟᱞᱴᱤᱢᱮᱴᱟᱢ ᱮᱢ ᱦᱩᱭ ᱞᱮᱱᱟ, ᱢᱮᱱᱠᱷᱟᱱ ᱚᱱᱟ ᱨᱮᱭᱟᱜ ᱵᱤᱪᱟᱹᱨ ᱥᱮ ᱯᱚᱦᱚᱞ ᱫᱚ ᱵᱟᱝ ᱦᱩᱭ ᱞᱮᱱᱟ᱾ ᱯᱨᱚᱫᱚᱨᱥᱚᱱ ᱞᱮᱠᱟᱛᱮ ᱥᱮ ᱟᱹᱭᱩᱨᱤᱭᱟᱹ ᱞᱮᱠᱟᱛᱮ ᱥᱚᱛᱭᱚᱱᱟᱨᱟᱭᱚᱱ ᱞᱟᱲᱠᱟ, ᱥᱚᱧᱡᱚᱭ ᱛᱤᱨᱠᱤ, ᱯᱨᱚᱥᱟᱱᱛ ᱴᱚᱯᱯᱳ, ᱥᱩᱨᱚᱡᱽ ᱛᱤᱜᱜᱟ, ᱱᱤᱨᱟ ᱴᱤᱯᱯᱳ, ᱵᱤᱱᱚᱭ ᱳᱨᱟᱸᱣ ᱮᱢᱟᱱ ᱮᱢᱟᱱ ᱥᱮᱞᱮᱫ ᱠᱚ ᱛᱟᱦᱮᱸ ᱠᱟᱱᱟ᱾ ᱮᱴᱟᱜ ᱮᱴᱟᱜ ᱨᱟᱡᱽᱡᱚ ᱨᱮᱭᱟᱜ ᱯᱨᱚᱫᱚᱨᱥᱚᱱ, ᱩᱱᱠᱩ ᱠᱚ ᱢᱮᱱ ᱠᱮᱜᱼᱟ ᱡᱮ ᱥᱟᱹᱨᱟᱹᱭᱠᱮᱞᱟ ᱨᱮᱭᱟᱜ ᱨᱟᱡᱽᱱᱚᱜᱚᱨ ᱨᱮ ᱥᱳᱱᱟᱨᱟᱢ ᱥᱚᱨᱮᱱ, ᱵᱤᱨᱥᱟ ᱪᱚᱠ ᱨᱮ ᱟᱯᱟ ᱦᱮᱢᱵᱨᱚᱢ, ᱱᱤᱢᱰᱤ ᱨᱮ ᱠᱟᱞᱤᱯᱚᱫᱚ ᱴᱩᱰᱩ, ᱱᱤᱢᱰᱤ ᱨᱮ ᱥᱩᱱᱤᱞ ᱢᱩᱨᱢᱩ, ᱨᱟᱢᱮᱥᱣᱚᱨ ᱦᱟᱸᱥᱫᱟ, ᱥᱩᱨᱮᱱ ᱦᱟᱸᱥᱫᱟ ᱟᱨ ᱡᱷᱤᱢᱨᱤ ᱨᱳᱰ ᱨᱮ ᱫᱩᱵᱨᱟᱡᱽ ᱢᱟᱨᱟᱱᱰᱤ, ᱥᱩᱠᱷᱮᱱ ᱢᱩᱨᱢᱩ ᱨᱳᱰ ᱡᱟᱢ ᱨᱮᱠᱚ ᱥᱮᱞᱮᱫ ᱛᱟᱦᱮᱸ ᱠᱟᱱᱟ᱾ ᱯᱚᱪᱷᱤᱢ ᱥᱤᱝᱵᱷᱩᱢ ᱨᱮ ᱨᱟᱡᱽᱱᱟᱛᱷ ᱦᱮᱢᱵᱽᱨᱚᱢ, ᱯᱨᱮᱢᱥᱤᱞᱟ ᱢᱩᱨᱢᱩ ᱣᱟᱝ ᱟᱹᱭᱩᱨ ᱛᱮ ᱡᱷᱤᱢᱨᱤ ᱨᱮᱞ ᱨᱳᱰ ᱡᱟᱢ ᱦᱩᱭᱱᱟ᱾ ᱵᱳᱠᱟᱨᱳ ᱨᱮᱭᱟᱝ ᱯᱮᱴᱮᱨᱣᱟ ᱨᱳᱰ ᱴᱩᱯᱠᱟᱰᱤᱦᱤ ᱨᱮ ᱫᱮᱣ ᱱᱟᱨᱟᱭᱚᱱ ᱢᱩᱨᱢᱩ, ᱥᱩᱠᱫᱮᱣ ᱢᱩᱨᱢᱩ ᱟᱨ ᱦᱟᱨᱟᱫᱷᱚᱱ ᱢᱟᱨᱟᱱᱰᱤ ᱟᱨ ᱵᱤᱫᱮᱥᱤ ᱢᱟᱦᱟᱛᱚ ᱣᱟᱝ ᱟᱹᱭᱩᱨ ᱛᱮ ᱨᱳᱰ ᱡᱟᱢ ᱦᱩᱭᱱᱟ᱾ ᱜᱤᱨᱤᱰᱤ ᱨᱮ ᱥᱟᱞᱠᱷᱟᱱ ᱢᱩᱨᱢᱩ, ᱚᱱᱤᱞ ᱦᱟᱸᱥᱫᱟᱣᱟᱜ ᱟᱹᱭᱩᱨ ᱛᱮ ᱯᱤᱨᱰᱟᱸᱲ ᱨᱳᱰ ᱨᱮ ᱡᱟᱢ ᱦᱩᱭᱱᱟ᱾ ᱥᱟᱦᱮᱵᱽᱜᱚᱸᱡᱽ ᱨᱮᱭᱟᱝ ᱵᱟᱨᱦᱟᱨᱣᱟ ᱨᱳᱰ ᱨᱮ ᱠᱟᱠᱮ ᱢᱟᱱᱤᱠ ᱴᱩᱰᱩ ᱣᱟᱝ ᱟᱹᱭᱩᱨ ᱛᱮ ᱦᱩᱭᱱᱟ ᱨᱳᱰ ᱡᱟᱢ᱾ ᱜᱳᱰᱰᱟ ᱨᱮᱦᱚᱸ ᱢᱮᱦᱮᱨᱣᱟ ᱵᱞᱚᱠ ᱨᱳᱰ ᱮᱠᱟᱞ ᱦᱟᱸᱥᱫᱟ ᱟᱨ ᱩᱱᱤ ᱨᱮᱱ ᱥᱚᱢᱚᱨᱛᱷᱚᱠ ᱠᱚ ᱟᱹᱭᱩᱨ ᱛᱮ ᱦᱩᱭᱱᱟ᱾ ᱤᱱᱟᱹ ᱠᱟᱛᱮ ᱫᱩᱢᱠᱟ, ᱡᱟᱢᱛᱟᱲᱟ, ᱯᱟᱹᱠᱩᱲ, ᱫᱮᱣᱜᱷᱚᱨ ᱨᱮᱦᱚᱸ ᱨᱳᱰ ᱡᱟᱢ ᱦᱩᱭᱱᱟ᱾ ᱩᱲᱤᱥᱥᱟ ᱨᱮᱭᱟᱝ ᱢᱚᱭᱩᱨᱵᱷᱚᱸᱡᱽ, ᱠᱮᱭᱩᱨᱡᱷᱚᱨ ᱟᱨ ᱯᱚᱪᱷᱤᱢ ᱵᱟᱝᱜᱟᱞ ᱨᱮᱭᱟᱝ ᱯᱩᱨᱩᱞᱤᱭᱟᱹ, ᱵᱟᱸᱠᱩᱲᱟ, ᱯᱚᱪᱷᱤᱢ ᱢᱮᱫᱽᱱᱤᱯᱩᱨ, ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱯᱚᱪᱷᱤᱢ ᱵᱚᱨᱫᱷᱚᱢᱟᱱ, ᱵᱤᱨᱵᱷᱩᱢ, ᱵᱚᱨᱫᱷᱚᱢᱟᱱ, ᱦᱩᱜᱽᱞᱤ ᱟᱨ ᱱᱚᱨᱛᱷ 24 ᱯᱟᱨᱜᱟᱱᱟ ᱡᱤᱞᱟ ᱨᱮᱦᱚᱸ ᱦᱩᱭᱱᱟ᱾ ᱵᱤᱦᱟᱨ ᱨᱮᱭᱟᱝ ᱠᱤᱥᱟᱱᱜᱚᱸᱡᱽ, ᱯᱩᱨᱱᱤᱭᱟ, ᱠᱟᱴᱤᱦᱟᱨ, ᱟᱥᱟᱢ ᱨᱮᱭᱟᱝ ᱠᱳᱠᱨᱮᱡᱷᱟᱲ ᱨᱮᱭᱟᱝ ᱨᱳᱰ ᱨᱮᱦᱚᱸ ᱡᱟᱢ ᱥᱚᱢᱚᱨᱛᱷᱚᱱ ᱦᱩᱭᱱᱟ᱾ ᱛᱚᱵᱮ ᱜᱟᱛᱮ ᱠᱚ, ᱛᱮᱦᱮᱧ ᱫᱚ ᱱᱤᱝᱠᱟ ᱜᱮ᱾ ᱢᱟ ᱮᱱᱠᱷᱟᱱ ᱡᱚᱛᱚ ᱠᱚ ᱡᱚᱦᱟᱨ᱾